ᱥᱮᱛᱟᱜ ᱡᱚᱦᱟᱨ ᱯᱟᱹᱴᱷᱩᱣᱟᱹ ᱠᱚ᱾ ᱱᱤᱛᱚᱜ ᱫᱚᱧ ᱞᱟᱹᱭ ᱥᱚᱫᱚᱨ ᱟᱵᱚᱱᱟ ᱡᱮ ᱱᱟᱹᱭᱟᱜ ᱦᱮᱲ ᱪᱟᱨᱠᱷᱟ ᱡᱟᱸᱜᱮ ᱫᱟᱨᱟᱢ ᱚᱡᱮ ᱜᱟᱞᱚᱪ ᱢᱮ᱾ ᱱᱤᱭᱟᱹ ᱨᱮᱱᱟᱜ ᱡᱩᱲᱩ ᱫᱚ 7᱾ ᱦᱮᱲ ᱪᱟᱨᱠᱷᱟ ᱨᱮᱱᱟᱜ ᱡᱟᱸᱜᱮ ᱫᱟᱨᱟᱢ ᱚᱡᱮ ᱠᱚᱫᱚ ᱯᱮ ᱨᱚᱠᱚᱢ ᱛᱮ ᱡᱟᱸᱜᱮ ᱫᱟᱨᱟᱢᱟ᱾ ᱚᱱᱟ ᱠᱚᱫᱚ ᱯᱟᱹᱦᱤᱞ ᱦᱩᱭᱩᱜ ᱠᱟᱱᱟ ᱦᱮᱲ ᱨᱮᱭᱟᱜ ᱢᱩᱪᱟᱹᱫ ᱥᱤᱢᱟᱹ ᱟᱹᱨᱩ, ᱫᱚᱥᱟᱨᱟᱜ ᱫᱚ ᱦᱩᱭᱩᱜ ᱠᱟᱱᱟ ᱫᱟᱜ ᱡᱟᱹᱲᱤ ᱥᱮ ᱫᱟᱜ ᱨᱤᱢᱤᱞ ᱟᱹᱨᱩ, ᱛᱮᱥᱟᱨᱟᱜ ᱫᱚ ᱦᱩᱭᱩᱜ ᱠᱟᱱᱟ ᱥᱮᱸᱜᱮᱞ ᱵᱷᱩᱨᱠᱟᱹ᱾ ᱛᱟᱦᱞᱮ ᱯᱟᱹᱦᱤᱞᱟᱜ ᱯᱚᱭᱮᱱᱴ ᱵᱚᱱ ᱜᱟᱞᱚᱪᱟ ᱡᱮ ᱦᱮᱲ ᱨᱮᱭᱟᱜ ᱢᱩᱪᱟᱹᱫ ᱥᱤᱢᱟᱹ ᱟᱹᱨᱩ᱾ ᱦᱮᱲ ᱨᱮᱭᱟᱜ ᱢᱩᱪᱟᱹᱫ ᱥᱤᱢᱟᱹ ᱟᱹᱨᱩ ᱞᱮᱱᱠᱷᱟᱱ ᱦᱮᱲ ᱪᱟᱨᱠᱷᱟ ᱡᱟᱸᱜᱮ ᱫᱟᱨᱟᱢᱚᱜᱼᱟ᱾ ᱱᱤᱭᱟᱹ ᱫᱚ ᱟᱵᱟᱨ ᱵᱟᱨ ᱨᱚᱠᱚᱢ ᱦᱚᱨᱟᱛᱮ, ᱡᱚᱜᱚ ᱦᱚᱨᱟᱛᱮ ᱦᱟᱹᱴᱤᱧ ᱟᱠᱟᱱᱟ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱫᱚᱨᱭᱟ ᱪᱮᱛᱟᱱ ᱯᱚᱡᱮᱴᱤᱵᱷ ᱟᱹᱨᱩ, ᱫᱚᱥᱟᱨᱟᱜ ᱫᱚ ᱦᱩᱭᱩᱜ ᱠᱟᱱᱟ ᱫᱚᱨᱭᱟ ᱪᱮᱛᱟᱱ ᱱᱮᱜᱮᱴᱤᱵᱷ ᱟᱹᱨᱩ᱾ ᱯᱟᱹᱦᱤᱞᱟᱜ ᱡᱚᱜᱚ ᱦᱟᱹᱴᱤᱧ ᱵᱚᱱ ᱧᱮᱞᱟ, ᱫᱚᱨᱭᱟ ᱪᱮᱛᱟᱱ ᱯᱚᱡᱮᱴᱤᱵᱷ ᱟᱹᱨᱩ᱾ ᱱᱤᱭᱟᱹ ᱫᱚ ᱚᱠᱟ ᱞᱮᱠᱟ ᱦᱩᱭᱩᱜ ᱠᱟᱱᱟ? ᱚᱛ ᱪᱮᱛᱟᱱ ᱥᱮ ᱚᱛ ᱦᱤᱥᱟᱹ ᱨᱮ ᱞᱟᱹᱱᱫᱩᱵᱟᱱ ᱠᱟᱠᱷᱟᱱᱟᱜ ᱛᱮ ᱡᱩᱫᱤ ᱧᱟᱞᱟᱫ ᱯᱩᱨᱤ ᱨᱮᱱᱟᱜ ᱚᱛ ᱦᱤᱥᱟᱹ ᱨᱮᱱᱟᱜ ᱡᱚᱛᱚ ᱠᱷᱚᱱ ᱩᱥᱩᱞ, ᱫᱚᱨᱭᱟ ᱨᱮᱱᱟᱜ ᱩᱥᱩᱞ ᱦᱤᱥᱟᱹ ᱥᱮ ᱫᱚᱨᱭᱟ ᱪᱮᱛᱟᱱ ᱩᱥᱩᱞ ᱞᱮᱱᱠᱷᱟᱱ ᱥᱮ ᱟᱨᱮᱞ ᱞᱮ ᱠᱟᱛᱮ ᱫᱚᱨᱭᱟ ᱫᱟᱜ ᱨᱮᱱᱟᱜ ᱩᱥᱩᱞ ᱵᱟᱹᱲᱛᱤ ᱞᱮᱱᱠᱷᱟᱱ, ᱛᱚᱵᱮ ᱱᱟᱹᱭ ᱟᱪᱠᱟ ᱜᱮ ᱞᱟᱛᱟᱨ ᱦᱮᱲ ᱨᱮᱱᱟᱜ ᱥᱤᱢᱟᱹ ᱟᱲᱮ ᱨᱮᱭ ᱦᱮᱡ ᱟᱛᱟᱨᱚᱜᱼᱟ᱾ ᱟᱨ ᱚᱱᱟᱛᱮ ᱱᱟᱹᱭᱟᱜ ᱦᱮᱲ ᱫᱟᱲᱮ ᱱᱟᱥᱮᱭᱮᱱ ᱜᱮ ᱥᱮ ᱛᱷᱚᱲᱟᱭᱮᱱ ᱜᱮ᱾ ᱟᱨ ᱚᱱᱟᱛᱮ ᱥᱮ ᱚᱱᱟᱜᱮ ᱫᱚᱨᱭᱟ ᱪᱮᱛᱟᱱ ᱯᱚᱡᱮᱴᱤᱵᱷ ᱟᱹᱨᱩ ᱠᱚ ᱢᱮᱛᱟᱜ ᱠᱟᱱᱟ᱾ ᱚᱱᱟ ᱠᱟᱠᱷᱟᱱᱟᱜ ᱛᱮ ᱡᱟᱦᱟᱱ ᱴᱚᱴᱷᱟ ᱨᱮ ᱚᱛ ᱢᱩᱴᱷᱟᱹᱱ ᱩᱥᱟᱹᱨᱟ ᱥᱮ ᱥᱩᱡᱷᱤᱛᱮ ᱡᱩᱣᱟᱹᱱ ᱠᱷᱚᱱ ᱦᱟᱲᱟᱢ ᱨᱮ ᱥᱮ ᱢᱩᱪᱟᱹᱫ ᱦᱚᱨᱟ ᱨᱮᱭ ᱦᱮᱡ ᱥᱮᱴᱮᱨᱚᱜᱼᱟ᱾ ᱡᱮᱞᱮᱠᱟ ᱦᱚᱲ ᱪᱟᱨᱠᱟ, ᱦᱮᱲ ᱪᱟᱨᱠᱟ ᱟᱹᱰᱤ ᱩᱥᱟᱹᱨᱟ ᱵᱚᱫᱚᱞ ᱞᱮᱱᱠᱷᱟᱱ ᱥᱮ ᱟᱹᱨᱩ ᱞᱮᱱᱠᱷᱟᱱ, ᱚᱱᱟ ᱞᱟᱹᱠᱛᱤᱭᱟᱱ ᱚᱠᱛᱮ ᱞᱟᱦᱟ ᱨᱮᱜᱮ ᱦᱮᱲ ᱠᱟᱹᱢᱤ ᱫᱚᱭ ᱢᱩᱪᱟᱹᱫ ᱦᱟᱛᱟᱲᱟ᱾ ᱛᱟᱨᱯᱚᱨᱮ ᱨᱮᱱᱟᱜ ᱡᱚᱜᱚ ᱦᱟᱹᱴᱤᱧ ᱫᱚ ᱦᱩᱭᱩᱜ ᱠᱟᱱᱟ ᱪᱮᱫ? ᱫᱚᱨᱭᱟ ᱪᱮᱛᱟᱱ ᱱᱮᱜᱮᱴᱤᱵᱷ ᱟᱹᱨᱩ᱾ ᱡᱟᱦᱟᱸ ᱢᱤᱫᱴᱮᱱ ᱴᱚᱴᱷᱟ ᱨᱮ ᱚᱛ ᱦᱤᱥᱟᱹ ᱩᱥᱩᱞ ᱠᱟᱛᱮ ᱥᱮ ᱩᱥᱩᱞ ᱞᱮᱱᱠᱷᱟᱱ, ᱚᱱᱟ ᱫᱚ ᱫᱚᱨᱭᱟ ᱪᱮᱛᱟᱱ ᱱᱮᱜᱮᱴᱤᱵᱷ ᱟᱹᱨᱩ ᱠᱚ ᱢᱮᱛᱟᱜ ᱠᱟᱱᱟ᱾ ᱱᱚᱝᱠᱟᱛᱮ ᱥᱮ ᱫᱚᱨᱭᱟ ᱨᱮᱱᱟᱜ ᱟᱭᱢᱟ ᱫᱟᱜ, ᱟᱨᱮᱞ ᱥᱮ ᱵᱚᱨᱚᱯᱷ ᱞᱮᱠᱟᱛᱮ ᱧᱟᱞᱟᱫ ᱯᱩᱨᱤ ᱨᱮᱱᱟᱜ ᱚᱛ ᱦᱟᱥᱟ ᱨᱮ ᱡᱟᱣᱨᱟ ᱞᱮᱱᱠᱷᱟᱱ ᱫᱚᱨᱭᱟ ᱪᱮᱛᱟᱱ ᱪᱤᱠᱟᱹᱜᱼᱟ? ᱯᱷᱮᱰ ᱟᱛᱟᱨᱚᱜᱼᱟ᱾ ᱚᱨᱛᱷᱟᱛ ᱫᱚᱨᱭᱟ ᱫᱟᱜ ᱫᱚ ᱛᱟᱦᱚᱞᱮ ᱪᱤᱠᱟᱹᱜᱼᱟ? ᱚᱱᱛᱮ ᱡᱩᱫᱤ ᱡᱟᱣᱨᱟ ᱞᱮᱱᱠᱷᱟᱱ ᱛᱟᱦᱚᱞᱮ ᱫᱟᱜ ᱫᱚ ᱠᱚᱢᱚᱜ ᱠᱟᱱᱟ᱾ ᱚᱱᱟᱛᱮᱭ ᱢᱮᱱᱫᱟ, ᱫᱚᱨᱭᱟ ᱪᱮᱛᱟᱱ ᱚᱱᱟ ᱞᱟᱛᱟᱨ ᱥᱮᱫ ᱞᱟᱹᱸᱫᱩ ᱠᱟᱠᱷᱟᱱᱟᱜ ᱛᱮ ᱦᱮᱲ ᱨᱮᱭᱟᱜ ᱢᱩᱪᱟᱹᱫ ᱥᱤᱢᱟᱹ ᱚᱛ ᱦᱤᱥᱟᱹ ᱠᱷᱚᱡ ᱩᱥᱩᱞ ᱵᱟᱹᱲᱛᱤ ᱠᱟᱠᱷᱟᱱᱟᱜ ᱛᱮ ᱱᱟᱹᱭᱟᱜ ᱪᱤᱠᱟᱹᱜ ᱠᱟᱱᱟ? ᱜᱟᱱᱚᱜ ᱟᱱ ᱥᱴᱮᱴᱤᱥᱴᱤᱠ ᱫᱟᱲᱮ ᱵᱟᱹᱲᱛᱤᱜᱼᱟ᱾ ᱟᱨ ᱚᱱᱟ ᱠᱟᱠᱷᱟᱱᱟᱜ ᱛᱮ ᱱᱟᱹᱭ ᱟᱨᱦᱚᱸ ᱫᱩᱲᱦᱟ ᱛᱮ ᱞᱟᱦᱟ ᱞᱮᱠᱟ ᱦᱮᱲ ᱫᱟᱲᱮ ᱧᱟᱢ ᱨᱩᱣᱟᱹᱲ ᱠᱮᱫ ᱜᱮ᱾ ᱱᱚᱣᱟ ᱜᱮ ᱱᱟᱹᱭᱟᱜ ᱱᱟᱣᱟ ᱡᱩᱣᱟᱹᱱ ᱧᱟᱢ ᱠᱮᱫᱟᱭ ᱢᱮᱱᱚᱜᱼᱟ᱾ ᱱᱤᱭᱟᱹ ᱨᱮᱱᱟᱜ ᱯᱮᱭᱟ ᱦᱚᱨᱟ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ, ᱰᱟᱭᱱᱟᱢᱤᱠ ᱨᱮᱡᱩᱵᱷᱮᱱᱴᱮᱥᱚᱱ, ᱤᱭᱩᱥᱴᱮᱴᱤᱠ ᱨᱮᱡᱩᱵᱷᱮᱱᱴᱮᱥᱚᱱ ᱟᱨ ᱥᱴᱮᱴᱤᱥᱴᱤᱠ ᱨᱮᱡᱩᱵᱷᱮᱱᱴᱮᱥᱚᱱ᱾ ᱚᱱᱟ ᱡᱚᱜᱚ ᱦᱟᱹᱴᱤᱧ ᱨᱮᱱᱟᱜ ᱟᱵᱟᱨ ᱚᱱᱟ ᱡᱚᱜᱚ ᱦᱟᱹᱴᱤᱧ ᱵᱚᱱ ᱧᱮᱞᱟ, ᱡᱟᱦᱟᱸ ᱫᱚᱵᱚᱱ ᱢᱮᱱ ᱠᱮᱫᱟ ᱰᱟᱭᱱᱟᱢᱤᱠ ᱨᱮᱡᱩᱵᱷᱮᱱᱴᱮᱥᱚᱱ᱾ ᱚᱱᱟ ᱫᱚ ᱦᱩᱭᱩᱜ ᱠᱟᱱᱟ ᱢᱚᱦᱤᱵᱷᱟᱵᱚᱠ ᱥᱮ ᱚᱛ ᱞᱟᱲᱟᱣ ᱠᱟᱠᱷᱟᱱᱟᱜ ᱛᱮᱭ ᱦᱤᱞᱟᱹᱣᱟᱱ, ᱴᱤᱞᱴᱤᱝ ᱥᱮ ᱵᱟᱹᱝᱠᱩᱲᱟᱱ, ᱣᱟᱨᱯᱤᱝ ᱪᱤᱠᱟᱹᱜᱼᱟ? ᱨᱟᱠᱟᱵᱼᱟ, ᱵᱩᱴᱟᱹ ᱨᱟᱠᱟᱵᱼᱟ ᱟᱨ ᱚᱛ ᱦᱤᱥᱟᱹ ᱨᱮᱱᱟᱜ ᱩᱥᱩᱞ ᱵᱟᱹᱲᱛᱤᱜᱼᱟ ᱟᱨ ᱱᱟᱹᱭᱟᱜ ᱯᱟᱭᱟᱨ ᱫᱷᱟᱨᱥᱟᱞ ᱵᱟᱹᱲᱛᱤ ᱟᱛᱟᱨᱚᱜᱼᱟ᱾ ᱟᱨ ᱚᱱᱟ ᱠᱟᱠᱷᱟᱱᱟᱜ ᱛᱮ ᱱᱟᱹᱭ ᱟᱭᱟᱜ ᱯᱟᱭᱟᱨ ᱵᱟᱹᱲᱛᱤ ᱟᱛᱟᱨᱮᱱ ᱛᱟᱭ ᱜᱮ᱾ ᱟᱨ ᱱᱟᱣᱟ ᱛᱮ ᱟᱹᱰᱤ ᱰᱷᱮᱨ ᱛᱤᱱᱟᱱ ᱞᱟᱛᱟᱨ ᱦᱮᱲ ᱵᱟᱹᱲᱛᱤ ᱟᱛᱟᱨᱚᱜ ᱛᱟᱭᱟ᱾ ᱟᱨ ᱩᱱ ᱡᱚᱠᱷᱚᱡ ᱜᱮ ᱱᱟᱣᱟ ᱛᱮ ᱚᱛ ᱢᱩᱴᱷᱟᱹᱱᱮ ᱪᱤᱠᱟᱹᱭᱟ ᱥᱮ ᱩᱱᱤ ᱱᱟᱹᱭ ᱫᱚᱭ ᱡᱩᱣᱟᱹᱱ ᱟᱛᱟᱨᱮᱱ ᱜᱮ, ᱱᱟᱣᱟ ᱛᱮ ᱱᱟᱹᱭ ᱫᱚᱭ ᱡᱩᱣᱟᱹᱱ ᱟᱛᱟᱨᱮᱱ ᱜᱮ᱾ ᱟᱨ ᱱᱤᱭᱟᱹ ᱜᱮ ᱰᱟᱭᱱᱟᱢᱤᱠ ᱨᱤᱡᱩᱵᱷᱮᱱᱴᱮᱥᱚᱱ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱡᱚᱜᱚ ᱦᱟᱹᱴᱤᱧ ᱫᱚ ᱦᱩᱭᱩᱜ ᱠᱟᱱᱟ ᱤᱭᱩᱥᱴᱮᱴᱤᱠ ᱨᱤᱡᱩᱵᱷᱮᱱᱴᱮᱥᱚᱱ᱾ ᱫᱚᱨᱭᱟ ᱪᱮᱛᱟᱱ ᱞᱟᱹᱸᱫᱩᱲ ᱠᱟᱠᱷᱟᱱᱟᱜ ᱛᱮ ᱡᱟᱦᱟᱸ ᱱᱟᱣᱟ ᱛᱮ ᱡᱩᱣᱟᱹᱱ ᱟᱠᱟᱱ ᱥᱮ ᱡᱩᱣᱟᱹᱱ ᱞᱮᱱᱠᱷᱟᱱ, ᱚᱱᱟᱜᱮ ᱤᱭᱩᱥᱴᱮᱴᱤᱠ ᱨᱤᱡᱩᱵᱷᱮᱱᱴᱮᱥᱚᱱ ᱠᱚ ᱢᱮᱛᱟᱜᱼᱟ᱾ ᱵᱤᱥᱮᱥ ᱱᱤᱭᱟᱹ ᱫᱚ ᱟᱵᱟᱨ ᱵᱟᱨ ᱨᱚᱠᱚᱢ ᱛᱮ ᱦᱩᱭᱩᱜᱼᱟ᱾ ᱯᱟᱹᱦᱤᱞᱟᱜ ᱫᱚ ᱦᱩᱭᱩᱜ ᱠᱟᱱᱟ ᱪᱮᱫ? ᱚᱛ ᱞᱟᱲᱟᱣ, ᱟᱨ ᱫᱚᱥᱟᱨᱟᱜ ᱫᱚ ᱦᱩᱭᱩᱜ ᱠᱟᱱᱟ ᱟᱨᱮᱞ ᱥᱟᱜᱟᱲ ᱨᱮᱱᱟᱜ ᱚᱨᱥᱚᱝ᱾ ᱛᱟᱦᱞᱮ ᱯᱟᱹᱦᱤᱞᱟᱜ ᱫᱚ ᱦᱩᱭᱩᱜ ᱠᱟᱱᱟ ᱟᱵᱟᱨ ᱪᱮᱫ? ᱚᱛ ᱞᱟᱲᱟᱣ᱾ ᱚᱛ ᱞᱟᱲᱟᱣ ᱠᱟᱠᱷᱟᱱᱟᱜ ᱛᱮ ᱫᱚᱨᱭᱟ ᱵᱷᱤᱛᱟᱹᱨ ᱞᱟᱹᱸᱫᱩᱲ ᱞᱮᱱᱠᱷᱟᱡ ᱫᱚᱨᱭᱟ ᱨᱮᱱᱟᱜ ᱫᱷᱟᱥᱱᱟ ᱥᱮ ᱫᱟᱜ ᱥᱟᱵ ᱴᱟᱨᱦᱟᱣ ᱫᱟᱲᱮ ᱵᱟᱹᱲᱛᱤᱜᱼᱟ ᱟᱨ ᱫᱚᱨᱭᱟ ᱪᱮᱛᱟᱱ ᱞᱟᱛᱟᱨ ᱥᱮᱫ ᱯᱷᱮᱰᱚᱜᱼᱟ᱾ ᱚᱱᱟ ᱠᱟᱠᱷᱟᱱᱟᱜ ᱛᱮ ᱫᱚᱨᱭᱟ ᱪᱮᱛᱟᱱ ᱱᱟᱥᱮ ᱜᱮ ᱚᱛ ᱢᱩᱴᱷᱟᱹᱱ ᱩᱥᱩᱞ ᱵᱟᱹᱲᱛᱤᱜ ᱛᱮ ᱚᱱᱟ ᱫᱚ ᱞᱟᱛᱟᱨ ᱦᱮᱲ ᱵᱟᱹᱲᱛᱤ ᱟᱛᱟᱨᱚᱜᱼᱟ᱾ ᱟᱨ ᱚᱱᱟᱛᱮ ᱚᱛ ᱦᱤᱥᱟᱹ ᱫᱚ ᱱᱟᱣᱟ ᱛᱮ ᱡᱩᱣᱟᱹᱱᱮ ᱧᱟᱢ ᱠᱮᱫ ᱜᱮ᱾ ᱱᱤᱭᱟᱹ ᱜᱮ ᱪᱮᱫ ᱠᱚ ᱢᱮᱛᱟᱜ ᱠᱟᱱᱟ? ᱚᱛ ᱯᱟᱹᱨᱤᱭᱟ ᱛᱮ ᱡᱩᱣᱟᱹᱱ ᱨᱩᱣᱟᱹᱲ ᱠᱚ ᱢᱮᱛᱟᱜᱼᱟ᱾ ᱡᱚᱜᱚ ᱦᱟᱹᱴᱤᱧ ᱦᱩᱭᱩᱜ ᱠᱟᱱᱟ ᱪᱮᱫ? ᱟᱨᱮᱞ ᱥᱟᱜᱟᱲ ᱚᱨᱥᱚᱝ᱾ ᱟᱨᱮᱞ ᱡᱩᱜᱽ ᱨᱮ ᱫᱚᱨᱭᱟ ᱨᱮᱱᱟᱜ ᱫᱟᱜ ᱡᱚᱠᱷᱚᱱ ᱵᱷᱟᱵᱽ ᱨᱟᱠᱟᱵ ᱮᱱᱟ, ᱩᱱ ᱡᱚᱠᱷᱚᱡ ᱚᱱᱮ ᱵᱷᱟᱵᱽ ᱛᱮ ᱰᱤᱜᱽᱞᱟᱹᱣ ᱛᱮ ᱪᱮᱛᱟᱱ ᱨᱟᱠᱟᱵ ᱠᱟᱛᱮ ᱚᱱᱟ ᱯᱷᱚᱜᱽ ᱥᱮ ᱯᱷᱨᱚᱥᱴ ᱵᱩᱨᱩ ᱴᱚᱴᱷᱟ ᱨᱮ ᱥᱟᱧᱪᱟᱣ ᱮᱱᱟ᱾ ᱪᱮᱛᱟᱱ ᱛᱮ ᱨᱟᱠᱟᱵ ᱠᱟᱛᱮ ᱚᱱᱟ ᱫᱚ ᱪᱤᱠᱟᱹᱭᱮᱱᱟ? ᱵᱩᱨᱩ ᱪᱮᱛᱟᱱ ᱨᱮ ᱥᱟᱧᱪᱟᱣ ᱮᱱᱟ᱾ ᱚᱱᱟᱛᱮ ᱫᱚᱨᱭᱟ ᱨᱮᱱᱟᱜ ᱫᱟᱜ ᱪᱤᱠᱟᱹᱭᱮᱱᱟ? ᱛᱤᱱ ᱠᱚᱢ ᱟᱛᱟᱨ ᱮᱱᱟ᱾ ᱟᱨ ᱫᱚᱨᱭᱟ ᱪᱮᱛᱟᱱ ᱪᱤᱠᱟᱹᱭᱮᱱᱟ? ᱞᱟᱹᱸᱫᱩᱲᱚᱜ ᱠᱟᱱᱟ᱾ ᱚᱱᱟᱛᱮ ᱚᱛ ᱦᱤᱥᱟᱹ ᱡᱩᱣᱟᱹᱱᱮ ᱧᱟᱢ ᱠᱮᱫ ᱜᱮ᱾ ᱟᱨ ᱱᱤᱭᱟᱹ ᱜᱮ ᱟᱨᱮᱞᱟᱱ ᱥᱮ ᱤᱭᱩᱥᱴᱮᱴᱤᱠ ᱱᱟᱣᱟ ᱡᱩᱣᱟᱹᱱ ᱧᱟᱢ ᱠᱚ ᱢᱮᱛᱟᱜ ᱠᱟᱱᱟ᱾ ᱛᱟᱨᱯᱚᱨᱮ ᱫᱚ ᱦᱩᱭᱩᱜ ᱠᱟᱱᱟ ᱥᱴᱮᱴᱤᱥᱴᱤᱠ ᱨᱮᱡᱩᱵᱷᱮᱱᱴᱮᱥᱚᱱ᱾ ᱫᱚᱨᱭᱟ ᱪᱮᱛᱟᱱ ᱞᱟᱹᱸᱫᱩᱲ ᱥᱮ ᱚᱛ ᱦᱤᱥᱟᱹ ᱪᱮᱛᱟᱱ ᱛᱮ ᱨᱟᱠᱟᱵ ᱵᱟᱫ ᱠᱟᱛᱮ ᱨᱮᱦᱚᱸ, ᱮᱴᱟᱜ ᱟᱱ ᱥᱟᱪᱟᱨᱤᱭᱟᱹ ᱚᱡᱮᱛᱮ ᱱᱟᱹᱭᱟᱜ ᱞᱟᱛᱟᱨ ᱦᱮᱲ ᱵᱟᱹᱲᱛᱤ ᱞᱮᱱᱠᱷᱟᱡ, ᱚᱛ ᱦᱤᱥᱟᱹ ᱠᱚᱫᱚ ᱡᱟᱦᱟᱸ ᱫᱚᱲᱦᱟ ᱛᱮ ᱡᱩᱣᱟᱹᱱᱚᱜᱼᱟ, ᱚᱱᱟᱜᱮ ᱥᱴᱮᱴᱤᱥᱴᱤᱠ ᱨᱮᱡᱩᱵᱷᱮᱱᱴᱮᱥᱚᱱ ᱠᱚ ᱢᱮᱛᱟᱜ ᱠᱟᱱᱟ᱾ ᱵᱤᱥᱮᱥ ᱠᱟᱭᱛᱮ ᱱᱤᱭᱟᱹ ᱫᱚ ᱯᱮ ᱨᱚᱠᱚᱢ ᱦᱚᱨᱟᱛᱮ ᱦᱩᱭᱩᱜᱼᱟ᱾ ᱯᱚᱭᱞᱟ ᱫᱚ ᱦᱩᱭᱩᱜ ᱠᱟᱱᱟ ᱱᱟᱹᱭ ᱦᱚᱸᱜᱚᱨ, ᱫᱚᱥᱟᱨᱟᱜ ᱫᱚ ᱦᱩᱭᱩᱜ ᱠᱟᱱᱟ ᱱᱟᱹᱭ ᱵᱚᱡᱷᱟ ᱠᱚᱢ, ᱛᱮᱥᱟᱨᱟᱜ ᱫᱚ ᱯᱩᱵᱰᱷᱟᱹᱣ ᱥᱮ ᱫᱟᱜ ᱨᱤᱢᱤᱞ ᱟᱹᱨᱩ᱾ ᱛᱟᱦᱞᱮ ᱯᱟᱹᱦᱤᱞᱟᱜ ᱵᱚᱱ ᱧᱮᱞ, ᱡᱟ ᱡᱚᱜᱚ ᱦᱟᱹᱴᱤᱧ ᱵᱚᱱ ᱧᱮᱞ ᱮᱫᱟ, ᱱᱟᱹᱭ ᱦᱚᱸᱜᱚᱨ᱾ ᱵᱚᱦᱚᱜ ᱦᱮᱲ ᱠᱟᱠᱷᱟᱱᱟᱜ ᱛᱮ ᱚᱠᱟ ᱫᱟᱲᱮᱭᱟᱱ ᱱᱟᱹᱭ, ᱞᱤᱪᱟᱹᱲ ᱱᱟᱹᱭ ᱪᱤᱠᱟᱹᱭᱟᱭ? ᱦᱚᱸᱜᱚᱨ ᱞᱮᱠᱷᱟᱡ ᱮ, ᱩᱱᱤ ᱞᱤᱪᱟᱹᱲ ᱱᱟᱹᱭ ᱨᱮᱱᱟᱜ ᱫᱟᱜ ᱫᱟᱲᱮᱭᱟᱱ ᱱᱟᱹᱭ ᱨᱮ ᱦᱮᱡ ᱟᱬᱜᱚᱭᱮᱱ ᱜᱮ᱾ ᱩᱱ ᱡᱚᱠᱷᱚᱡ ᱫᱟᱲᱮᱭᱟᱱ ᱱᱟᱹᱭ ᱨᱮᱱᱟᱜ ᱫᱟᱜ ᱵᱟᱹᱲᱛᱤᱭᱮᱱ ᱜᱮ᱾ ᱟᱨ ᱚᱱᱟ ᱠᱟᱠᱷᱟᱱᱟᱜ ᱛᱮ ᱱᱟᱹᱭ ᱞᱟᱦᱟ ᱠᱷᱚᱡ ᱡᱟᱹᱥᱛᱤ ᱜᱮ ᱫᱟᱲᱮ ᱟᱛᱟᱨᱚᱜᱼᱟ᱾ ᱟᱨ ᱦᱮᱲ ᱠᱟᱹᱢᱤ ᱛᱟᱞᱟᱛᱮ ᱚᱛ ᱦᱤᱥᱟᱹ ᱱᱟᱣᱟ ᱛᱮ ᱟᱨᱦᱚᱸ ᱪᱤᱠᱟᱹᱭᱮᱱ ᱜᱮ, ᱡᱩᱣᱟᱹᱱ ᱟᱛᱟᱨᱮᱱ ᱜᱮ, ᱥᱮ ᱡᱩᱣᱟᱹᱱᱮ ᱧᱟᱢ ᱨᱩᱣᱟᱹᱲ ᱠᱮᱫ ᱜᱮ᱾ ᱫᱚᱥᱟᱨᱟᱜ ᱫᱚ ᱦᱩᱭᱩᱜ ᱠᱟᱱᱟ ᱱᱟᱹᱭ ᱵᱚᱡᱷᱟ ᱠᱚᱢᱚᱜᱼᱟ᱾ ᱛᱟᱦᱞᱮ ᱱᱟᱹᱭᱟᱜ ᱵᱚᱡᱷᱟ ᱠᱚᱢ ᱞᱮᱱᱠᱷᱟᱡ ᱱᱟᱹᱭᱟᱜ ᱜᱚᱛᱤ ᱥᱮ ᱯᱟᱭᱟᱱ ᱵᱟᱹᱲᱛᱤᱜᱼᱟ᱾ ᱟᱨ ᱡᱚᱛᱚ ᱫᱟᱲᱮ ᱛᱮ ᱱᱟᱹᱭ ᱦᱮᱲᱮ ᱮᱛᱚᱦᱚᱵᱟ᱾ ᱚᱱᱟ ᱠᱟᱠᱷᱟᱱᱟᱜ ᱛᱮ ᱚᱛ ᱦᱤᱥᱟᱹ ᱱᱟᱣᱟ ᱛᱮ ᱟᱵᱟᱨ ᱡᱩᱣᱟᱹᱱ ᱮ ᱨᱩᱣᱟᱹᱲ ᱧᱟᱢ ᱠᱮᱫ ᱜᱮ᱾ ᱛᱮᱥᱟᱨᱟᱜ ᱵᱚᱱ ᱧᱮᱞ ᱮᱫᱟ, ᱡᱟ ᱡᱚᱜᱚ ᱦᱟᱹᱴᱤᱧ ᱵᱚᱱ ᱧᱮᱞ ᱮᱫᱟ, ᱫᱟᱜ ᱡᱟᱹᱲᱤ ᱟᱹᱨᱩ᱾ ᱫᱟᱜ ᱨᱤᱢᱤᱞ ᱟᱹᱨᱩ ᱞᱮᱱᱠᱷᱟᱱ ᱨᱚᱦᱚᱲ ᱫᱟᱜ ᱨᱤᱢᱤᱞ ᱠᱷᱚᱱ ᱚᱫᱟ ᱫᱟᱜ ᱨᱤᱢᱤᱞ ᱟᱹᱨᱩ ᱥᱮ ᱫᱟᱜ ᱡᱟᱹᱲᱤ ᱵᱟᱹᱲᱛᱤ ᱞᱮᱱᱠᱷᱟᱱ ᱱᱟᱹᱭ ᱨᱮ ᱫᱟᱜ ᱦᱚᱸ ᱵᱟᱹᱲᱛᱤᱜᱼᱟ ᱟᱨ ᱞᱟᱛᱟᱨ ᱨᱮᱱᱟᱜ ᱦᱮᱲ ᱦᱚᱸ ᱮᱠᱟᱞ ᱵᱟᱹᱲᱛᱤ ᱟᱛᱟᱨᱮᱱ ᱜᱮ᱾ ᱟᱨ ᱚᱱᱟ ᱠᱟᱠᱷᱟᱱᱟᱜ ᱛᱮ ᱱᱟᱹᱭ ᱟᱵᱟᱨ ᱡᱩᱣᱟᱹᱱ ᱨᱩᱣᱟᱹᱲ ᱟᱛᱟᱨᱮᱱ ᱜᱮ᱾ ᱛᱟᱦᱞᱮ ᱯᱟᱹᱦᱤᱞ ᱦᱟᱹᱴᱤᱧ ᱨᱮᱱᱟᱜ ᱡᱟ ᱡᱚᱜᱚ ᱦᱟᱹᱴᱤᱧ, ᱡᱚᱜᱚ ᱦᱟᱹᱴᱤᱧ ᱨᱮᱱᱟᱜ ᱡᱟ ᱡᱚᱜᱚ ᱦᱟᱹᱴᱤᱧ ᱵᱚ ᱧᱮᱞ ᱠᱮᱫᱟ᱾ ᱱᱤᱛᱚᱜ ᱫᱚᱵᱚᱱ ᱧᱮᱞᱟ ᱫᱚᱥᱟᱨ ᱦᱟᱹᱴᱤᱧ᱾ ᱫᱚᱥᱟᱨ ᱦᱟᱹᱴᱤᱧ ᱫᱚ ᱦᱩᱭᱩᱜ ᱠᱟᱱ ᱛᱟᱵᱚᱱᱟ ᱪᱮᱫ? ᱫᱟᱜ ᱨᱤᱢᱤᱞ ᱟᱹᱨᱩ᱾ ᱫᱟᱜ ᱡᱟᱹᱲᱤ ᱛᱤᱱ ᱵᱟᱹᱲᱛᱤ ᱞᱮᱱᱠᱷᱟᱱ ᱱᱟᱹᱭ ᱨᱮ ᱫᱟᱜ ᱦᱚᱸ ᱵᱟᱹᱲᱛᱤ ᱟᱛᱟᱨᱚᱜᱼᱟ᱾ ᱟᱨ ᱚᱱᱟ ᱠᱟᱠᱷᱟᱱᱟᱜ ᱛᱮ ᱦᱮᱲ ᱜᱮᱢᱮᱨ ᱮᱠᱟᱞ ᱵᱟᱹᱲᱛᱤᱜᱼᱟ᱾ ᱟᱨ ᱫᱟᱜ ᱠᱚᱢ ᱞᱮᱱᱠᱷᱟᱱ ᱪᱤᱠᱟᱹᱜᱼᱟ? ᱱᱟᱹᱭ ᱨᱮᱱᱟᱜ ᱦᱮᱲ ᱜᱮᱢᱮᱨ ᱪᱤᱠᱟᱹᱜᱼᱟ? ᱠᱚᱢ ᱟᱛᱟᱨᱚᱜᱼᱟ᱾ ᱩᱱ ᱡᱚᱠᱷᱚᱱ ᱪᱤᱠᱟᱹᱜᱼᱟ? ᱚᱸᱰᱮ ᱞᱟᱛᱟᱨ ᱥᱮᱫ ᱨᱮ ᱚᱱᱟ ᱫᱚ ᱪᱤᱠᱟᱹ ᱟᱛᱟᱨᱚᱜᱼᱟ? ᱵᱟᱹᱭᱥᱟᱹᱜᱼᱟ ᱥᱮ ᱥᱟᱧᱪᱟᱣ ᱵᱟᱹᱲᱛᱤ ᱟᱛᱟᱨᱚᱜᱼᱟ᱾ ᱵᱟᱱᱟᱨ ᱦᱚᱨᱟ ᱨᱮ ᱱᱟᱹᱭ ᱡᱤᱞᱤᱧ ᱥᱟᱶ ᱥᱟᱶᱛᱮ ᱥᱮ ᱯᱟᱱᱛᱮ ᱛᱮ ᱜᱚᱲᱦᱚᱱᱟᱱ ᱞᱚᱝᱜᱤᱪᱩᱰᱤᱱᱟᱞ ᱮᱱᱰ ᱠᱨᱚᱥ ᱯᱨᱚᱯᱷᱟᱭᱤᱞ ᱪᱤᱠᱟᱹᱜᱼᱟ ᱥᱮ ᱯᱟᱥᱮ ᱪᱤᱛᱟᱹᱨ ᱫᱚ ᱪᱤᱠᱟᱹᱜᱼᱟ? ᱞᱮᱸᱡᱮᱨ ᱜᱮ ᱧᱮᱞ ᱧᱟᱢᱚᱜᱼᱟ᱾ ᱟᱨ ᱚᱱᱟ ᱟᱹᱨᱩ ᱞᱮᱱᱠᱷᱟᱱ ᱥᱮ ᱚᱱᱟ ᱟᱹᱨᱩᱜ ᱠᱟᱱᱛᱮ ᱦᱮᱲ ᱪᱟᱲᱠᱟ ᱟᱴᱠᱮᱫ ᱮᱱ ᱜᱮ᱾ ᱟᱵᱟᱨ ᱫᱟᱜ ᱨᱤᱢᱤᱞ ᱟᱪᱠᱟ ᱨᱮᱭᱟᱲ ᱞᱮᱱᱠᱷᱟᱱ ᱱᱟᱹᱭ ᱟᱹᱨᱩ ᱟᱛᱮ ᱟᱨᱮᱞ ᱥᱟᱜᱟᱲ ᱦᱮᱲ ᱠᱟᱹᱢᱤ ᱵᱟᱹᱲᱛᱤ ᱧᱮᱞ ᱧᱟᱢᱚᱜᱼᱟ ᱛᱚᱠᱷᱚᱱ ᱫᱚ᱾ ᱥᱮ ᱫᱟᱜ ᱨᱤᱢᱤᱞ ᱨᱚᱦᱚᱲ ᱞᱮᱠᱟ ᱦᱩᱭ ᱞᱮᱱᱠᱷᱟᱱ ᱱᱟᱹᱭ ᱵᱚᱫᱚᱞ ᱛᱮ ᱦᱚᱭᱟᱜ ᱦᱮᱲ ᱠᱟᱹᱢᱤ ᱵᱟᱹᱲᱛᱤ ᱟᱛᱟᱨᱮᱱ ᱜᱮ᱾ ᱚᱱᱟᱛᱮ ᱵᱟᱱᱟᱨ ᱦᱚᱨᱟ ᱨᱮᱜᱮ ᱡᱟᱣᱤᱡ ᱦᱮᱲ ᱪᱟᱨᱠᱷᱟ ᱟᱹᱰᱤ ᱮᱴᱠᱮᱴᱚᱬᱮ ᱮ ᱥᱤᱨᱡᱟᱹᱣᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱥᱮᱸᱜᱮᱞ ᱵᱷᱩᱨᱠᱟᱹ᱾ ᱥᱮᱸᱜᱮᱞ ᱵᱷᱩᱨᱠᱟᱹ ᱚᱡᱮᱛᱮ ᱯᱟᱥᱱᱟᱣᱟᱱ ᱴᱚᱴᱷᱟ ᱨᱮ ᱞᱟᱵᱷᱟ ᱥᱟᱧᱪᱟᱣ ᱞᱮᱱᱠᱷᱟᱱ ᱦᱮᱨ ᱪᱟᱨᱠᱟ ᱫᱚ ᱪᱤᱠᱟᱹᱜᱼᱟ? ᱟᱴᱠᱮᱫᱚᱜᱼᱟ ᱥᱮ ᱡᱟᱸᱜᱮ ᱫᱟᱨᱟᱢᱚᱜᱼᱟ᱾ ᱚᱱᱟ ᱠᱟᱨᱚᱱ ᱛᱮ ᱥᱮ ᱚᱱᱟ ᱚᱡᱮ ᱛᱮ ᱦᱮᱨ ᱪᱟᱨᱠᱟ ᱨᱮ ᱜᱚᱲᱦᱚᱱᱟᱱ ᱚᱛ ᱢᱩᱴᱷᱟᱹᱱ ᱠᱚᱫᱚ ᱞᱟᱵᱷᱟ ᱛᱚᱯᱟ ᱥᱮ ᱞᱟᱵᱷᱟ ᱰᱷᱤᱯ ᱞᱟᱛᱟᱨ ᱨᱮ ᱪᱤᱠᱟᱹᱜᱼᱟ? ᱛᱚᱯᱟᱭᱮᱱ ᱜᱮ᱾ ᱟᱭᱢᱟ ᱚᱠᱛᱮ ᱱᱟᱹᱭᱟᱜ ᱯᱟᱭᱟᱨ ᱯᱟᱥᱮ ᱨᱮ ᱞᱟᱵᱷᱟ ᱥᱟᱧᱪᱟᱣ ᱠᱟᱛᱮ ᱱᱟᱹᱭᱟᱜ ᱫᱟᱜ ᱰᱟᱦᱟᱨ ᱦᱚᱸᱭ ᱪᱤᱠᱟᱹᱭᱟᱭ? ᱮᱥᱮᱫ ᱟᱛᱟᱨ ᱠᱮᱫ ᱜᱮ᱾ ᱟᱨ ᱚᱱᱟ ᱠᱟᱠᱷᱟᱱᱟᱜ ᱛᱮ ᱚᱱᱟ ᱟᱥᱮ ᱨᱮ ᱥᱮ ᱚᱱᱟ ᱥᱟᱶ ᱨᱮᱜᱮ ᱪᱮᱫ ᱪᱤᱠᱟᱹᱜᱼᱟ? ᱵᱟᱸᱫᱮᱞᱟ ᱛᱮᱭᱟᱨᱚᱜᱼᱟ᱾ ᱯᱚᱨᱮᱛᱮ ᱵᱟᱹᱭ ᱵᱟᱹᱭ ᱛᱮ ᱫᱟᱜ ᱥᱟᱧᱪᱟᱣ ᱠᱟᱠᱷᱟᱱᱟᱜ ᱛᱮ ᱱᱤᱭᱟᱹ ᱱᱟᱹᱭ ᱫᱚ ᱚᱱᱟ ᱯᱟᱥᱮ ᱯᱟᱥᱮ ᱛᱮ ᱞᱟᱵᱷᱟ ᱥᱟᱧᱪᱟᱣ ᱯᱟᱥ ᱛᱮ ᱥᱮ ᱚᱱᱟ ᱨᱮᱱᱟᱜ ᱩᱞᱴᱟᱹ ᱱᱟᱠᱷᱟ ᱥᱮᱫ ᱱᱟᱹᱭ ᱫᱚ ᱟᱭᱟᱜ ᱫᱟᱜ ᱵᱚᱦᱮᱞᱮ ᱤᱫᱤ ᱟᱛᱟᱨ ᱠᱮᱫ ᱜᱮ᱾ ᱢᱟ ᱛᱚᱵᱮ ᱥᱴᱩᱰᱮᱱᱴ ᱠᱚ, ᱱᱤᱭᱟᱹ ᱨᱮᱱᱟᱜ ᱜᱟᱞᱚᱪ ᱫᱚ ᱱᱤᱱᱟᱹᱜ ᱥᱟᱺᱜᱤᱧ ᱜᱮ ᱛᱟᱦᱮᱸ ᱠᱟᱱᱟ᱾ ᱱᱤᱛ ᱦᱟᱹᱵᱤᱡ ᱛᱮ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱩᱱᱠᱩ ᱫᱚᱵᱚ ᱥᱟᱵᱥᱠᱨᱟᱭᱤᱵ ᱢᱟ ᱟᱨ ᱞᱟᱭᱤᱠ ᱢᱟᱵᱚᱱ, ᱟᱨᱦᱚᱸ ᱯᱟᱹᱴᱷᱩᱣᱟᱹ ᱠᱚᱵᱚᱱ ᱵᱟᱲᱟᱭ ᱦᱚᱪᱚ ᱠᱚ᱾ ᱟᱨ ᱟᱯᱮᱭᱟᱜ ᱮᱴᱠᱮᱴᱚᱬᱮ ᱛᱟᱦᱮᱱ ᱠᱷᱟᱡ ᱥᱮ ᱡᱟᱦᱟᱱᱟᱜ ᱠᱩᱠᱞᱤ ᱛᱟᱦᱮᱱ ᱠᱷᱟᱡ ᱠᱚᱢᱮᱱᱴ ᱨᱮᱵᱚ ᱞᱟᱹᱭ ᱢᱟ᱾ ᱛᱟᱦᱞᱮ ᱤᱧ ᱠᱩᱨᱩᱢᱩᱴᱩᱭ ᱛᱟᱵᱚᱱᱟ ᱟᱯᱮᱭᱟᱜ ᱚᱱᱟ ᱠᱚᱢᱮᱱᱴ ᱧᱮᱞ ᱠᱟᱛᱮ ᱤᱧ ᱚᱱᱠᱟᱱᱟᱜ ᱠᱩᱠᱞᱤ ᱛᱮᱞᱟᱣᱟ᱾